ᱢᱟᱲᱟᱝ ᱨᱮ ᱡᱚᱛᱚ ᱵᱷᱤᱰᱤᱭᱳ ᱧᱮᱧᱮᱞ ᱵᱚᱭᱦᱟ ᱢᱤᱥᱨᱟ ᱠᱚ ᱤᱧ ᱥᱮᱫ ᱠᱷᱚᱱ ᱡᱚᱦᱟᱨ᱾ ᱤᱧ ᱜᱮ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱞ ᱠᱟᱱᱟ ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵᱽ ᱪᱮᱱᱮᱞ᱾ ᱛᱚ ᱛᱮᱦᱮᱧ ᱜᱟᱯᱟᱢ ᱧᱮᱞ ᱞᱮᱠᱷᱟᱡ, ᱡᱮᱭᱥᱮ ᱜᱮ ᱤᱭᱩᱴᱤᱭᱩᱵᱽ ᱮᱯᱞᱤᱠᱮᱥᱚᱱ ᱮᱢ ᱳᱯᱮᱱᱟ, ᱛᱚ ᱱᱤᱥᱟ ᱦᱟᱸᱥᱫᱟᱜ ᱵᱟᱨᱭᱟ ᱯᱮᱭᱟ ᱵᱷᱤᱰᱤᱭᱳ ᱫᱚᱢ ᱧᱮᱞ ᱧᱟᱢᱟ, ᱟᱞᱟᱜᱽ ᱟᱞᱟᱜᱽ ᱴᱟᱭᱴᱮᱞ, ᱟᱞᱟᱜᱽ ᱟᱞᱟᱜᱽ ᱛᱷᱟᱢᱵᱮᱞ ᱛᱮ, ᱢᱮᱱᱠᱷᱟᱡ ᱵᱮᱭᱟᱠᱷᱭᱟ ᱫᱚ ᱩᱱᱤᱭᱟᱜ᱾ ᱛᱚ ᱟᱯᱮ ᱥᱟᱵᱥᱠᱨᱟᱭᱵᱟᱨ ᱠᱚᱣᱟᱜ ᱱᱮᱦᱚᱨ ᱧᱟᱢ ᱠᱟᱛᱮ ᱤᱧ ᱦᱚᱸ ᱩᱱᱤ ᱵᱟᱵᱚᱛ ᱨᱮ ᱢᱤᱫᱴᱟᱝ ᱰᱮᱜ ᱰᱮᱜ ᱵᱷᱤᱰᱤᱭᱳ ᱥᱮ ᱤᱧᱟᱹᱜ ᱚᱯᱤᱱᱤᱭᱚᱱ ᱤᱧ ᱫᱚᱦᱚᱭᱮᱫᱟ, ᱟᱨ ᱤᱧ ᱟᱥᱚᱜᱼᱟ ᱯᱟᱥᱮᱡ ᱤᱧᱟᱹᱜ ᱚᱯᱤᱱᱤᱭᱚᱱ ᱦᱚᱸ ᱟᱹᱰᱤ ᱵᱟᱹᱲᱤᱡ ᱫᱚ ᱵᱟᱝ ᱛᱟᱦᱮᱱᱟ᱾ ᱛᱚ ᱚᱱᱠᱟ ᱱᱤᱥᱟ ᱦᱟᱸᱥᱫᱟ ᱵᱷᱤᱰᱤᱭᱳ ᱵᱷᱟᱭᱨᱟᱞᱚᱜ ᱠᱟᱱᱟ, ᱱᱚᱣᱟ ᱨᱮ ᱤᱧ ᱱᱤᱭᱟᱹ ᱜᱤᱧ ᱢᱮᱱ ᱠᱮᱭᱟ, ᱡᱟᱦᱟᱸᱭ ᱜᱮ ᱟᱯᱱᱟᱨᱟᱜ ᱱᱤᱡᱤ ᱡᱤᱱᱫᱮᱜᱤ ᱨᱮ ᱪᱮᱫ ᱵᱚᱱ ᱪᱤᱠᱟᱹᱭᱮᱫᱟ, ᱱᱚᱣᱟ ᱫᱚ ᱯᱨᱟᱭᱵᱷᱮᱴ ᱜᱮᱵᱚᱱ ᱫᱚᱦᱚᱭᱮᱫᱟ, ᱭᱟᱱᱤ ᱡᱚᱛᱚ ᱦᱚᱲ ᱴᱷᱮᱱ ᱫᱚ ᱵᱟᱵᱚᱱ ᱥᱚᱫᱚᱨ ᱮᱫᱟ᱾ ᱪᱮᱫ ᱪᱚᱵᱚᱱ ᱪᱤᱠᱟᱹᱭᱟ, ᱡᱚᱢ ᱧᱩᱭᱮᱫ ᱠᱟᱱ ᱚᱲᱟᱜ ᱨᱮ, ᱭᱟᱱᱤ ᱡᱚ ᱜᱮᱵᱚᱱ ᱠᱟᱹᱢᱤᱭᱮᱫ ᱠᱟᱱ ᱚᱲᱟᱜ ᱨᱮ, ᱥᱮ ᱟᱯᱱᱟᱨ ᱪᱮᱫ ᱞᱮᱠᱟ ᱪᱚ ᱨᱮᱸᱜᱮᱡ ᱛᱮᱛᱟᱝ ᱢᱮᱱᱟᱜ ᱛᱟᱵᱚᱱ ᱵᱚᱱ ᱛᱟᱦᱮᱱ ᱠᱟᱱᱟ, ᱚᱱᱟ ᱫᱚ ᱵᱟᱵᱚᱱ ᱥᱚᱫᱚᱨ ᱮᱫᱟ ᱡᱟᱦᱟᱸᱭ ᱴᱷᱮᱡ ᱫᱚ᱾ ᱢᱮᱱᱠᱷᱟᱱ ᱩᱱᱤᱭᱟᱜ ᱱᱚᱣᱟ ᱵᱷᱤᱰᱤᱭᱳ ᱚᱠᱟ ᱠᱷᱚᱡ ᱪᱚ ᱵᱷᱟᱭᱨᱟᱞ ᱮᱱ ᱥᱮ ᱚᱠᱚᱭᱴᱟᱜ ᱪᱚᱭ ᱥᱚᱫᱚᱨ ᱠᱮᱫ, ᱱᱚᱣᱟ ᱜᱟᱞᱟᱛ ᱜᱮᱭᱟ᱾ ᱱᱤᱥᱟ ᱦᱟᱸᱥᱫᱟ ᱡᱚ ᱜᱮ ᱪᱤᱠᱟ ᱠᱮᱫᱟ, ᱟᱡ ᱨᱮᱱ ᱵᱚᱭᱯᱷᱨᱮᱱᱰ ᱮᱢ ᱢᱮᱛᱟᱭᱟ ᱥᱮ ᱚᱠᱚᱭ ᱠᱚ ᱛᱟᱦᱮᱸ ᱠᱟᱱᱟ, ᱮᱭᱥᱮ ᱫᱚ ᱤᱧ ᱚᱠᱟ ᱵᱷᱤᱰᱤᱭᱳᱧ ᱧᱮᱞ ᱠᱮᱫᱟ ᱚᱱᱟᱨᱮ ᱱᱤᱭᱟᱹ ᱦᱚᱸᱧ ᱧᱮᱞ ᱠᱮᱫᱟ ᱡᱮ ᱟᱭᱢᱟ ᱦᱚᱲ ᱠᱚ ᱛᱟᱦᱮᱸ ᱠᱟᱱᱟ᱾ ᱛᱚ ᱱᱤᱥᱟ ᱦᱟᱸᱥᱫᱟ ᱥᱟᱶᱛᱮ ᱡᱟᱦᱟᱸᱭ ᱜᱮᱠᱚ ᱛᱟᱦᱮᱸ ᱠᱟᱱ, ᱢᱮᱱᱠᱷᱟᱱ ᱵᱷᱤᱰᱤᱭᱳ ᱫᱚ ᱚᱠᱚᱭ ᱢᱮᱛᱟᱜ ᱠᱚᱣᱟ ᱥᱮ ᱚᱠᱚᱭᱟᱜ ᱢᱮᱱ ᱛᱮᱠᱚ ᱵᱷᱤᱰᱤᱭᱳ ᱠᱮᱫᱟ, ᱱᱚᱣᱟ ᱫᱚ ᱵᱟᱵᱚᱱ ᱞᱟᱹᱭ ᱫᱟᱲᱮᱭᱟᱜᱼᱟ᱾ ᱟᱠᱷᱤᱨ ᱵᱷᱤᱰᱤᱭᱳ ᱠᱮᱫ ᱠᱷᱟᱱ ᱴᱷᱤᱠ ᱜᱮᱭᱟ, ᱯᱟᱥᱮᱡ ᱟᱠᱚᱣᱟᱜ ᱚᱠᱟ ᱦᱤᱡᱩᱜ ᱠᱟᱱ ᱫᱤᱱ ᱨᱮ ᱫᱤᱥᱟᱹ ᱛᱟᱦᱮᱱ ᱞᱟᱹᱜᱤᱫ ᱵᱷᱤᱰᱤᱭᱳ ᱠᱟᱛᱮ ᱠᱚ ᱫᱚᱦᱚ ᱵᱟᱲᱟ ᱠᱟᱜ ᱠᱟᱱᱟ ᱟᱭᱢᱟ ᱦᱚᱲ ᱫᱚ, ᱯᱟᱥᱮᱡ ᱚᱱᱟ ᱢᱮᱱ ᱠᱟᱛᱮ ᱠᱚ ᱵᱷᱤᱰᱤᱭᱳ ᱠᱮᱫ, ᱢᱮᱱᱠᱷᱟᱱ ᱵᱷᱟᱭᱨᱟᱞ ᱠᱮᱫᱟ ᱠᱚ ᱪᱮᱫᱟᱜ, ᱚᱱᱟ ᱜᱮ ᱵᱟᱹᱲᱤᱡᱟᱜ ᱫᱚ ᱦᱩᱭᱱᱟ᱾ ᱟᱨ ᱚᱱᱟ ᱵᱷᱤᱰᱤᱭᱳ ᱨᱮᱦᱚᱸ ᱮᱭᱥᱮ ᱱᱮᱛᱟᱨ ᱢᱟ ᱮᱱᱛᱮᱫ ᱯᱟᱹᱦᱤᱞ ᱢᱟ ᱟᱵᱚᱣᱟᱜ ᱦᱚᱲ ᱦᱚᱯᱚᱱ ᱥᱮ ᱦᱚᱲ ᱥᱚᱢᱟᱡᱽ ᱨᱮᱢᱟ ᱯᱟᱹᱦᱤᱞ ᱢᱟ ᱵᱩᱰᱷᱤ ᱦᱚᱲ ᱠᱚ ᱥᱮ ᱦᱟᱲᱟᱢ ᱦᱚᱲ ᱠᱚ ᱦᱟᱺᱰᱤ ᱠᱚ ᱧᱩ ᱵᱟᱲᱟᱭᱮᱫ ᱛᱟᱦᱮᱱᱟ᱾ ᱱᱮᱛᱟᱨ ᱫᱚ ᱯᱟᱥᱮᱡ ᱯᱟᱹᱨᱣᱟᱹ ᱠᱚᱦᱚᱸ ᱵᱚᱫᱚᱞ ᱮᱱᱟ᱾ ᱯᱟᱹᱦᱤᱞ ᱫᱚ ᱛᱟᱦᱮᱸ ᱠᱟᱱᱟ ᱢᱟᱛᱠᱚᱢ ᱯᱟᱹᱨᱣᱟᱹ, ᱛᱟᱹᱲᱤ, ᱴᱩᱠᱩᱡ ᱦᱟᱺᱰᱤ, ᱱᱚᱣᱟ ᱠᱚ ᱛᱟᱦᱮᱸ ᱠᱟᱱᱟ᱾ ᱛᱚ ᱱᱚᱣᱟ ᱠᱚᱫᱚ ᱯᱚᱨᱚᱵᱽ ᱯᱚᱨᱵᱟᱥ ᱠᱚᱨᱮ ᱵᱩᱰᱷᱤ ᱦᱚᱲ ᱠᱚ, ᱦᱟᱲᱟᱢ ᱦᱚᱲ ᱠᱚ ᱡᱟᱫᱟ ᱠᱚ ᱧᱩᱭᱮᱫ ᱛᱟᱦᱮᱱᱟ᱾ ᱟᱨ ᱠᱷᱟᱥ ᱠᱟᱭᱛᱮ ᱟᱭᱳ ᱦᱚᱲ ᱠᱚᱣᱟᱜ ᱤᱧ ᱢᱮᱱ ᱠᱮᱭᱟ, ᱜᱚᱜᱚ ᱦᱚᱲ ᱠᱚᱣᱟᱜ ᱤᱧ ᱢᱮᱱ ᱠᱮᱭᱟ, ᱛᱚ ᱵᱩᱰᱷᱤ ᱦᱚᱲ ᱠᱚ ᱧᱩᱭᱮᱫ ᱛᱟᱦᱮᱱᱟ᱾ ᱱᱤᱛ ᱫᱚ ᱯᱟᱥᱮᱡ ᱯᱟᱹᱨᱣᱟᱹ ᱨᱮᱭᱟᱜ ᱨᱩᱯ ᱨᱚᱝ ᱦᱚᱸ ᱵᱚᱫᱚᱞ ᱮᱱᱛᱮ ᱜᱚᱜᱚ ᱡᱚᱱᱟ ᱠᱷᱚᱡ ᱟᱨ ᱠᱩᱲᱤ ᱥᱮᱫ ᱦᱚᱸ ᱥᱮᱴᱮᱨᱮᱱ, ᱠᱩᱲᱤ ᱠᱚᱦᱚᱸ ᱠᱚ ᱧᱩᱭᱮᱫᱟ ᱱᱤᱛᱚᱜ᱾ ᱛᱚ ᱚᱱᱟᱛᱮ ᱯᱟᱥᱮᱡ ᱱᱤᱥᱟ ᱦᱟᱸᱥᱫᱟ ᱦᱚᱸᱭ ᱧᱩᱧᱩ ᱠᱟᱱ ᱛᱟᱦᱮᱱᱟ᱾ ᱢᱮᱱᱠᱷᱟᱱ ᱚᱱᱟ ᱵᱷᱤᱰᱤᱭᱳ ᱨᱮ ᱢᱤᱫᱴᱟᱝ ᱵᱟᱹᱲᱤᱡᱟᱜ ᱱᱚᱣᱟ ᱛᱟᱦᱮᱸ ᱠᱟᱱᱟ, ᱛᱷᱚᱲᱟ ᱥᱤᱜᱨᱮᱴ ᱧᱩ ᱨᱮᱭᱟᱜ ᱥᱟᱣᱩᱛᱷ ᱤᱱᱰᱤᱭᱟᱱ ᱥᱴᱟᱭᱤᱞ ᱛᱟᱦᱮᱸ ᱠᱟᱱᱟ᱾ ᱥᱤᱜᱨᱮᱴ ᱧᱩ ᱨᱮᱭᱟᱜ ᱚᱠᱟ ᱥᱴᱟᱭᱤᱞ ᱛᱟᱦᱮᱸ ᱠᱟᱱᱟ, ᱚᱱᱟ ᱜᱮ ᱡᱚᱛᱚ ᱦᱚᱲ ᱠᱚ ᱵᱮᱸᱜᱮᱫ ᱩᱨᱤᱡ ᱠᱟᱣᱫᱟ᱾ ᱟᱨ ᱤᱧᱟᱹᱜ ᱢᱮᱱ ᱨᱮ ᱚᱱᱟ ᱚᱠᱟ ᱥᱤᱜᱨᱮᱴ ᱧᱩ ᱨᱮᱭᱟᱜ ᱥᱴᱟᱭᱤᱞ ᱠᱟᱱᱟ ᱵᱟᱝ, ᱚᱱᱟ ᱜᱮ ᱦᱚᱲ ᱫᱚᱠᱚ ᱫᱳᱥᱤᱫᱟ, ᱵᱚᱞᱮ ᱱᱚᱝᱠᱟ ᱫᱚ ᱪᱮᱫᱟᱜ, ᱱᱚᱝᱠᱟ ᱫᱚ ᱵᱟᱝ ᱦᱩᱭᱩᱜ ᱡᱟᱹᱨᱩᱲᱟ᱾ ᱛᱚ ᱩᱱᱠᱤᱱ ᱦᱚᱸ ᱵᱩᱡᱷᱟᱹᱣ ᱠᱟᱛᱮ ᱥᱮ ᱵᱮᱜᱚᱨ ᱵᱩᱡᱷᱟᱹᱣ ᱛᱮ ᱚᱱᱟ ᱵᱷᱤᱰᱤᱭᱳ ᱠᱚ ᱵᱷᱟᱭᱨᱟᱞ ᱠᱮᱫ ᱛᱟᱹᱠᱤᱱᱟ᱾ ᱟᱹᱠᱤᱱᱟᱜ ᱛᱤᱨᱮ ᱡᱩᱫᱤ ᱦᱚᱲ ᱯᱤᱪᱷᱟᱹ ᱜᱮ ᱢᱤᱢᱤᱫ ᱜᱚᱴᱮᱡ ᱥᱤᱠᱨᱮᱴ ᱛᱟᱦᱮᱱ ᱠᱷᱟᱡ, ᱛᱚ ᱦᱚᱲ ᱫᱚ ᱤᱱᱟᱹ ᱠᱚ ᱢᱮᱱ ᱠᱮᱭᱟ, "ᱱᱩᱭ ᱫᱚ ᱱᱟᱥᱮᱲᱤ ᱠᱟᱱᱟ ᱥᱮ ᱦᱟᱺᱰᱤ ᱧᱩᱭᱮᱫᱟ", ᱵᱟᱥ ᱤᱱᱟᱹᱜ ᱥᱩᱢᱩᱝ ᱠᱚ ᱢᱮᱱ ᱠᱮᱭᱟ᱾ ᱢᱮᱱᱠᱷᱟᱱ ᱚᱠᱟ ᱥᱴᱟᱭᱤᱞ ᱛᱟᱦᱮᱸ ᱠᱟᱱᱟ ᱚᱱᱟ ᱥᱤᱠᱨᱮᱴ ᱧᱩ ᱨᱮᱭᱟᱜ, ᱚᱱᱟ ᱡᱚᱛᱚ ᱠᱷᱚᱡ ᱠᱷᱟᱨᱟᱯ ᱛᱟᱦᱮᱸ ᱠᱟᱱᱟ᱾ ᱛᱚ ᱵᱚᱭᱦᱟ ᱠᱚ, ᱤᱧ ᱟᱥᱚᱜᱼᱟ ᱡᱮ ᱱᱤᱥᱟ ᱦᱟᱸᱥᱫᱟ ᱚᱠᱟ ᱵᱷᱤᱰᱤᱭᱳ ᱠᱟᱱᱟ, ᱪᱮᱫᱟᱜ ᱦᱚᱲ ᱠᱚ ᱱᱤᱱᱫᱟᱭᱮᱫᱟ, ᱛᱚ ᱢᱩᱪᱟᱹᱫ ᱨᱮ ᱟᱨᱦᱚᱸᱧ ᱢᱮᱱ ᱠᱮᱭᱟ, ᱚᱠᱟ ᱥᱤᱠᱨᱮᱴ ᱧᱩ ᱨᱮᱭᱟᱜ ᱛᱟᱹᱨᱤᱠᱟ ᱠᱟᱱᱟ, ᱚᱱᱮ ᱚᱱᱟ ᱜᱟᱞᱟᱛ ᱛᱟᱦᱮᱸ ᱠᱟᱱᱟ᱾ ᱛᱚ ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱟᱨ ᱟᱹᱰᱤ ᱡᱟᱹᱥᱛᱤ ᱡᱟᱦᱟᱸᱭᱟᱜ ᱱᱤᱡᱮ ᱡᱤᱱᱫᱜᱤ ᱨᱮ ᱨᱚᱲ ᱨᱮᱭᱟᱜ ᱦᱚᱸ ᱤᱱᱴᱟᱨᱮᱥᱴ ᱵᱟᱹᱱᱩᱜ ᱛᱤᱧᱟᱹ, ᱢᱮᱱᱠᱷᱟᱱ ᱟᱯᱮ ᱥᱟᱱᱟᱢ ᱠᱚᱣᱟᱜ ᱚᱠᱚᱭ ᱠᱚᱣᱟᱜ ᱪᱚ ᱱᱮᱦᱚᱨ ᱛᱟᱦᱮᱸ ᱠᱟᱱᱟ, ᱚᱱᱟ ᱤᱭᱟᱹᱛᱮ ᱱᱚᱣᱟ ᱢᱤᱫᱴᱟᱝ ᱰᱮᱰ ᱵᱷᱤᱰᱤᱭᱳᱧ ᱟᱹᱜᱩ ᱠᱮᱫᱟ᱾ ᱛᱚ ᱟᱯᱮ ᱪᱮᱫ ᱞᱮᱠᱟ ᱯᱮ ᱵᱩᱡᱷᱟᱹᱣ ᱠᱮᱫᱟ ᱱᱟᱦᱟᱜ, ᱢᱩᱪᱟᱹᱫ ᱨᱮᱯᱮ ᱞᱟᱹᱭᱟᱹᱧ ᱛᱟᱵᱚᱱᱟ ᱠᱚᱢᱮᱱᱴ ᱠᱟᱛᱮ᱾